ᱯᱳᱭᱞᱳ ᱠᱩᱠᱞᱤ, ᱫᱮᱵᱟ ᱠᱤᱥᱩᱱ ᱫᱚ ᱚᱠᱚᱭ ᱠᱤᱱ ᱛᱟᱦᱮᱸ ᱠᱟᱱᱟ? ᱛᱮᱞᱟ ᱨᱮᱫᱚ ᱟᱞᱟᱜᱽ ᱥᱟᱱᱛᱟᱲ ᱨᱟᱡᱽ ᱵᱮᱨᱮᱫ ᱨᱮᱱ ᱫᱤᱞᱜᱟᱹᱨᱤᱭᱟᱹ ᱱᱮᱛᱟ ᱠᱤᱱ ᱛᱟᱦᱮᱸ ᱠᱟᱱᱟ᱾ ᱫᱚᱥᱟᱨ ᱠᱩᱠᱞᱤ, ᱯᱚᱪᱷᱤᱢ ᱵᱟᱝᱞᱟ ᱥᱚᱨᱠᱟᱨ ᱚᱠᱟ ᱥᱟᱞ ᱠᱷᱚᱱ ᱥᱟᱱᱛᱟᱲ ᱦᱩᱞ ᱫᱤᱵᱚᱥ ᱫᱚᱭ ᱢᱟᱱᱟᱣ ᱟᱹᱜᱩᱭᱮᱫᱟ? ᱛᱮᱞᱟ ᱨᱮᱫᱚ 1984 30ᱥᱮ ᱡᱩᱱ, ᱢᱮᱱᱮᱫ 1984 ᱥᱟᱞ ᱨᱮᱭᱟᱜ 30 ᱡᱩᱱ ᱠᱷᱚᱱ ᱯᱚᱪᱷᱤᱢ ᱵᱟᱝᱞᱟ ᱥᱚᱨᱠᱟᱨ ᱫᱚ ᱥᱟᱱᱛᱟᱲ ᱦᱩᱞ ᱫᱤᱵᱚᱥᱮ ᱢᱟᱱᱟᱣ ᱟᱹᱜᱩᱭᱮᱫᱟ᱾ ᱛᱮᱥᱟᱨ ᱠᱩᱠᱞᱤ, ᱥᱟᱱᱛᱟᱲᱤ ᱨᱟᱡᱽ ᱵᱮᱨᱮᱫ ᱨᱮᱱᱟᱝ ᱫᱟᱹᱵᱤ ᱯᱳᱭᱞᱳ ᱚᱠᱚᱭ ᱢᱟᱱᱚᱛᱟᱱ ᱜᱚᱢᱠᱮᱭ ᱨᱟᱠᱟᱵ ᱞᱮᱫᱟ? ᱛᱮᱞᱟ ᱨᱮᱫᱚ 1948, ᱢᱮᱱᱮᱫ 1948 ᱥᱟᱞ ᱨᱮ ᱥᱩᱱᱟᱹᱨᱟᱢ ᱥᱚᱨᱮᱱ ᱜᱚᱢᱠᱮ ᱯᱳᱭᱞᱳ ᱥᱟᱱᱛᱟᱲᱤ ᱨᱟᱡᱽ ᱵᱮᱨᱮᱫ ᱫᱟᱹᱵᱤ ᱫᱚᱦᱚ ᱞᱮᱫᱟ᱾ ᱯᱩᱱᱟᱜ ᱠᱩᱠᱞᱤ, ᱥᱟᱱᱛᱟᱲ ᱦᱩᱞ ᱞᱟᱹᱭᱛᱮ ᱡᱷᱚᱛᱚ ᱠᱷᱚᱱᱟᱝ ᱢᱟᱲᱟᱝ ᱛᱮ ᱚᱠᱚᱭ ᱱᱟᱜᱟᱢᱤᱭᱟᱹ ᱱᱚᱣᱟ ᱠᱟᱹᱢᱤ ᱫᱚᱭ ᱥᱟᱵ ᱞᱮᱫᱟ? ᱛᱮᱞᱟ ᱨᱮᱫᱚ ᱚᱱᱚᱞᱤᱭᱟᱹ ᱫᱤᱜᱚᱢᱵᱚᱨ ᱪᱚᱠᱨᱚᱵᱚᱨᱛᱤ, ᱱᱩᱭ ᱜᱮ ᱥᱟᱱᱛᱟᱲ ᱦᱩᱞ ᱞᱟᱹᱭᱛᱮ ᱯᱳᱭᱞᱳ ᱠᱟᱹᱢᱤᱭ ᱥᱟᱵ ᱞᱮᱫᱟ᱾ ᱢᱚᱬᱮᱱᱟᱜ ᱠᱩᱠᱞᱤ, ᱡᱷᱟᱲᱠᱷᱚᱸᱰ ᱨᱟᱡᱽ ᱨᱮᱱᱟᱜ ᱟᱭᱚᱛᱚᱱ ᱫᱚ ᱛᱤᱱᱟᱹᱜ? ᱛᱮᱞᱟ ᱨᱮᱫᱚ ᱜᱩᱴ ᱞᱮᱠᱷᱟ 79,714, ᱢᱮᱱᱮᱫ 79,714 ᱵᱚᱨᱜᱚ ᱠᱤᱞᱳᱢᱤᱴᱟᱨ ᱟᱛᱮᱫ ᱵᱮᱨᱮᱫ ᱵᱷᱟᱨᱚᱛ ᱫᱤᱥᱚᱢ ᱨᱮᱱᱟᱜ 26, ᱢᱮᱱᱮᱫ 26 ᱟᱱᱟᱜ ᱨᱟᱡᱽ ᱡᱷᱟᱲᱠᱷᱚᱸᱰ᱾ ᱛᱩᱨᱩᱭ ᱟᱱᱟᱜ ᱠᱩᱠᱞᱤ, ᱜᱟᱨᱵᱷᱩ ᱢᱟᱹᱡᱷᱤ ᱫᱚ ᱦᱩᱞ ᱚᱠᱛᱮ ᱚᱠᱚᱭ ᱢᱚᱦᱟᱡᱚᱱᱮ ᱦᱮᱞᱮᱡ ᱞᱮᱫᱮᱭᱟ? ᱛᱮᱞᱟ ᱨᱮᱫᱚ ᱜᱟᱨᱵᱷᱩ ᱢᱟᱹᱡᱷᱤ ᱫᱚ ᱦᱩᱞ ᱚᱠᱛᱮ ᱠᱮᱱᱟᱨᱟᱢ ᱧᱩᱛᱩᱢᱟᱱ ᱢᱚᱦᱟᱡᱚᱱᱮ ᱦᱮᱞᱮᱡ ᱞᱮᱫᱮᱭᱟ᱾ ᱮᱭᱟᱭᱟᱱᱟᱜ ᱠᱩᱠᱞᱤ, ᱥᱤᱫᱩ ᱠᱟᱹᱱᱩ ᱧᱩᱛᱩᱢ ᱛᱮ ᱰᱟᱠ ᱴᱤᱠᱤᱴ ᱚᱠᱚᱭ ᱢᱚᱱᱛᱨᱤ ᱛᱤᱥ ᱠᱷᱚᱱ ᱵᱷᱟᱨᱚᱛ ᱥᱚᱨᱠᱟᱨᱮ ᱪᱟᱹᱞᱩ ᱞᱮᱫᱟ? ᱛᱮᱞᱟ ᱨᱮᱫᱚ ᱥᱤᱫᱩ ᱠᱟᱹᱱᱩ ᱧᱩᱛᱩᱢ ᱛᱮ ᱰᱟᱠ ᱴᱤᱠᱤᱴ ᱫᱚ ᱢᱟᱨᱟᱝ ᱢᱚᱱᱛᱨᱤ ᱚᱴᱚᱞ ᱵᱤᱦᱟᱨᱤ ᱵᱟᱡᱽᱯᱮᱭᱤ ᱵᱷᱟᱨᱚᱛ ᱥᱚᱨᱠᱟᱨ 2002 ᱥᱟᱞ ᱨᱮᱱᱟᱜ ᱮᱯᱨᱤᱞ ᱪᱟᱸᱫᱚ 6 ᱢᱟᱹᱦᱤᱛ, ᱢᱮᱱᱮᱫ 2002 ᱥᱟᱞ ᱨᱮᱱᱟᱜ 6 ᱮᱯᱨᱤᱞ ᱠᱷᱚᱱ ᱪᱟᱹᱞᱩ ᱞᱮᱫᱟ᱾ ᱤᱨᱟᱹᱞ ᱟᱱᱟᱜ ᱠᱩᱠᱞᱤ, ᱱᱚᱨᱮᱱ ᱦᱟᱸᱥᱫᱟᱜ ᱫᱚ ᱛᱤᱥᱮ ᱫᱟᱜ ᱫᱚᱲᱚᱢᱮᱱᱟ? ᱛᱮᱞᱟ ᱨᱮᱫᱚ ᱤᱝᱨᱮᱡᱤ 1999 ᱥᱟᱞ ᱨᱮᱱᱟᱜ 25 ᱡᱩᱱ, ᱢᱮᱱᱮᱫ 1999 ᱥᱟᱞ 25ᱥᱮ ᱡᱩᱱ ᱦᱤᱞᱳᱜ ᱱᱚᱨᱮᱱ ᱦᱟᱸᱥᱫᱟᱜ ᱫᱚᱭ ᱫᱟᱜ ᱫᱚᱲᱚᱢ ᱞᱮᱱᱟ᱾ ᱟᱨᱮᱭᱟᱱᱟᱜ ᱠᱩᱠᱞᱤ, ᱵᱷᱟᱨᱚᱛ ᱫᱤᱥᱚᱢ ᱨᱮ ᱨᱚᱲ ᱟᱠᱟᱱ ᱛᱤᱱᱟᱹᱜ ᱯᱟᱹᱨᱥᱤ ᱢᱮᱱᱟᱜᱼᱟ? ᱛᱮᱞᱟ ᱨᱮᱫᱚ ᱵᱷᱟᱨᱚᱛ ᱫᱤᱥᱚᱢ ᱨᱮ ᱨᱚᱲ ᱟᱠᱟᱱ 8800 ᱜᱚᱴᱟᱝ ᱯᱟᱹᱨᱥᱤ ᱢᱮᱱᱟᱜᱼᱟ᱾ 10 ᱟᱱᱟᱜ ᱠᱩᱠᱞᱤ, ᱵᱷᱟᱨᱚᱛ ᱫᱤᱥᱚᱢ ᱨᱮ ᱨᱚᱲ ᱟᱠᱟᱱ ᱯᱟᱹᱨᱥᱤ ᱢᱩᱫᱽ ᱨᱮ ᱛᱤᱱᱟᱹᱜ ᱜᱚᱴᱟᱝ ᱯᱟᱹᱨᱥᱤ ᱫᱚ ᱥᱚᱝᱵᱤᱫᱷᱟᱱ ᱤᱨᱟᱹᱞ ᱟᱱᱟᱜ ᱛᱷᱚᱠ ᱨᱮ ᱥᱮᱞᱮᱫ ᱢᱮᱱᱟᱜᱼᱟ? ᱛᱮᱞᱟ ᱨᱮᱫᱚ ᱵᱷᱟᱨᱚᱛ ᱫᱤᱥᱚᱢ ᱨᱮ ᱨᱚᱲ ᱟᱠᱟᱱ ᱯᱟᱹᱨᱥᱤ ᱢᱩᱫᱽ ᱨᱮ ᱱᱤᱛ ᱦᱟᱹᱵᱤᱡ ᱛᱮ ᱤᱨᱟᱹᱞ ᱜᱚᱴᱟᱝ ᱯᱟᱹᱨᱥᱤ ᱜᱮ ᱥᱚᱝᱵᱤᱫᱷᱟᱱ ᱨᱮᱱᱟᱝ ᱤᱨᱟᱹᱞ ᱟᱱᱟᱜ ᱛᱷᱚᱠ ᱨᱮ ᱥᱮᱞᱮᱫ ᱢᱮᱱᱟᱜᱼᱟ᱾